ᱡᱮ ᱥᱟᱶᱛᱟ ᱮᱵᱷᱮᱱ ᱟᱨ ᱴᱤᱵᱷᱤ ᱫᱤᱥᱚᱢ, ᱱᱩᱠᱤᱱ ᱢᱤᱫᱴᱤᱡ ᱱᱩᱱᱩ ᱡᱚᱝ ᱜᱤᱫᱽᱨᱟᱹ ᱯᱟᱞᱮᱱ ᱱᱤᱛ ᱦᱚᱸ ᱛᱚᱣᱟ ᱪᱮᱯᱮᱡ ᱟᱹᱣᱨᱤ ᱵᱟᱹᱜᱤᱭᱟ᱾ ᱟᱪᱠᱟ ᱡᱟᱹᱯᱩᱫ ᱫᱟᱜ ᱛᱮ ᱵᱤᱨ ᱵᱩᱨᱩ ᱯᱩᱴᱠᱟᱹ ᱚᱢᱚᱱᱮᱱ ᱞᱮᱠᱟ ᱯᱟᱞᱮᱱ ᱫᱚ 2-3 ᱪᱟᱸᱫᱚ ᱜᱮ ᱯᱟᱞᱮᱱ ᱱᱩᱭᱟᱜ ᱩᱢᱮᱨ ᱦᱩᱭᱩᱜ ᱠᱟᱱᱟ᱾ ᱟᱨ ᱱᱩᱭ ᱪᱮᱛᱟᱱ ᱥᱟᱶᱛᱟ ᱮᱵᱷᱮᱱ ᱟᱨ ᱴᱤᱵᱷᱤ ᱫᱤᱥᱚᱢ ᱱᱚᱝᱠᱟ ᱠᱤᱱ ᱞᱟᱜᱟᱣ ᱟᱠᱟᱱᱟ, ᱱᱚᱝᱠᱟ ᱠᱤᱱ ᱪᱷᱩᱴᱟᱹᱣ ᱟᱠᱟᱱᱟ ᱫᱚ ᱠᱟᱲᱜᱚ ᱢᱟᱸᱜᱟ ᱞᱮᱠᱟᱱᱟ ᱠᱤᱱ᱾ ᱥᱟᱶᱛᱟ ᱮᱵᱷᱮᱱ ᱜᱚᱢᱠᱮ ᱟᱨ ᱴᱤᱵᱷᱤ ᱫᱤᱥᱚᱢ ᱜᱚᱢᱠᱮ, ᱢᱮᱱᱠᱷᱟᱱ ᱡᱟᱦᱟᱸᱭ ᱵᱟᱞᱮ ᱵᱟᱠᱮᱨ ᱵᱮᱠᱮᱨ, ᱡᱟᱦᱟᱸᱭ ᱜᱤᱫᱽᱨᱟᱹ ᱟᱵᱮᱱ ᱥᱟᱵ ᱠᱟᱛᱮ ᱪᱟᱪᱚᱜ ᱥᱟᱱᱟᱭᱮᱫ ᱵᱮᱱᱟ, ᱪᱟᱪᱚᱜ ᱥᱟᱱᱟᱭᱮ ᱠᱟᱱᱟ, ᱮᱸᱰᱮᱠᱷᱟᱱ ᱪᱮᱫᱟᱜ ᱵᱷᱟᱞᱟ ᱟᱵᱮᱱ ᱫᱚᱵᱮᱱ ᱠᱚᱞᱥᱟ ᱢᱟᱸᱜᱟᱞᱮ ᱠᱟᱱᱟ? ᱱᱚᱣᱟ ᱨᱮ ᱟᱹᱰᱤᱜᱟᱱ ᱦᱚᱲ ᱠᱚ ᱢᱮᱱᱮᱫᱟ ᱡᱮ ᱱᱚᱣᱟ ᱫᱟᱞᱟᱞ ᱢᱮᱱᱛᱮ ᱫᱚ ᱪᱮᱫ ᱮᱢᱚᱱ ᱠᱳᱱᱳ ᱵᱟᱹᱲᱤᱡᱚᱜ ᱠᱟᱱᱟ? ᱪᱮᱫ ᱮᱢᱚᱱ ᱠᱳᱱᱳ ᱵᱟᱹᱲᱤᱡ ᱟᱠᱟᱫᱟ? ᱱᱚᱣᱟ ᱟᱵᱮᱱ ᱠᱟᱹᱴᱤᱡ ᱵᱩᱡᱷᱟᱹᱣ ᱨᱮᱱᱟᱜ ᱨᱤᱠᱟᱹᱭ ᱵᱮᱱ᱾ ᱱᱩᱭ ᱱᱩᱱᱩ ᱡᱚᱝ ᱜᱤᱫᱽᱨᱟᱹ ᱫᱚ ᱟᱵᱮᱱ ᱫᱚ ᱪᱟᱜ ᱵᱮᱱ ᱠᱚᱞᱥᱟᱭ ᱠᱟᱱᱟ? ᱟᱵᱮᱱ ᱛᱤ ᱥᱟᱵ ᱠᱟᱛᱮ ᱪᱟᱪᱚᱜ ᱥᱟᱱᱟᱭᱮ ᱠᱟᱱᱟ, ᱰᱤᱰᱤᱜ ᱥᱟᱱᱟᱭᱮ ᱠᱟᱱᱟ, ᱮᱸᱰᱮᱠᱷᱟᱱ ᱪᱮᱫᱟᱜ? ᱢᱟᱥᱮ ᱱᱤᱛ ᱧᱮᱞ ᱵᱮᱱ, ᱱᱩᱭ ᱱᱩᱱᱩ ᱜᱤᱫᱽᱨᱟᱹ ᱵᱮᱱ ᱠᱟᱲᱜᱚᱭ ᱠᱟᱱᱛᱮ ᱯᱩᱨᱟᱹ ᱵᱤᱨ ᱵᱩᱨᱩ ᱦᱚᱸ ᱵᱩᱨᱩ ᱨᱮ ᱥᱮᱸᱜᱮᱞ ᱞᱟᱜᱟᱣ ᱟᱠᱟᱱ ᱞᱮᱠᱟ ᱵᱤᱨ ᱡᱟᱱᱣᱟᱨ ᱠᱚ, ᱟᱵᱚ ᱵᱟᱝᱜᱟᱞ ᱫᱤᱥᱚᱢ ᱛᱤᱱᱟᱹᱜ ᱵᱤᱨ ᱡᱟᱱᱣᱟᱨ ᱢᱮᱱᱟᱜ ᱠᱚᱣᱟ, ᱠᱩᱞ ᱛᱟᱹᱨᱩᱵ, ᱛᱩᱭᱩ, ᱠᱷᱤᱠᱲᱤ ᱮᱢᱟᱱ ᱠᱚ ᱡᱚᱛᱚ ᱠᱚ ᱵᱟᱞ ᱵᱟᱞᱟᱣ ᱩᱛᱟᱹᱨ ᱮᱱᱟ᱾ ᱢᱟᱥᱮ ᱵᱤᱨ ᱵᱩᱨᱩ ᱵᱟᱹᱜᱤ ᱠᱟᱛᱮ ᱠᱚ ᱧᱤᱨ ᱡᱚᱝ ᱠᱟᱱ ᱫᱚ, ᱱᱟᱥᱮ ᱦᱚᱸ ᱟᱵᱮᱱ ᱠᱤ ᱫᱟᱭᱟ ᱢᱟᱭᱟ ᱵᱟᱵᱮᱱ ᱵᱩᱡᱷᱟᱹᱣᱮᱫᱼᱟ? ᱵᱤᱨ ᱵᱩᱨᱩ ᱩᱫ ᱯᱩᱴᱠᱟᱹ ᱞᱮᱠᱟ ᱜᱮᱵᱮᱱ ᱠᱚᱞᱥᱟ ᱢᱟᱜᱟᱞᱮᱫ ᱫᱚ᱾ ᱵᱤᱨ ᱵᱩᱨᱩ ᱛᱩᱭᱩ ᱛᱟᱹᱨᱩᱵ ᱠᱩᱞ ᱵᱟᱱᱟ ᱥᱟᱱᱟᱢ ᱠᱚ ᱫᱟᱹᱲ ᱡᱚᱝ ᱠᱟᱱᱟ᱾ ᱧᱮᱞ ᱵᱮᱱ ᱥᱮ, ᱟᱹᱛᱩ ᱫᱤᱥᱚᱢ ᱦᱮᱡ ᱠᱟᱛᱮ ᱩᱱᱠᱩ ᱠᱚ ᱵᱷᱩᱜ ᱵᱟᱲᱟᱭᱮᱫᱟ, ᱦᱩᱠᱠᱟ ᱦᱚᱣᱟᱭᱮᱫᱟ ᱠᱚ᱾ ᱛᱟᱹᱨᱩᱵ ᱠᱚᱦᱚᱸ ᱱᱤᱛ ᱠᱚ ᱦᱩ ᱦᱩ ᱛᱩᱭᱩ ᱞᱮᱠᱟ ᱠᱚ ᱦᱩᱭᱮᱫᱟ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱚ ᱛᱤᱦᱤᱧ ᱫᱚ ᱥᱟᱶᱛᱟ ᱮᱵᱷᱮᱱ ᱟᱨ ᱴᱤᱵᱷᱤ ᱫᱤᱥᱚᱢ ᱪᱮᱛᱟᱱ ᱨᱮ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱱᱚᱣᱟ ᱵᱟᱨᱮ ᱛᱮᱜᱮ ᱵᱚ ᱜᱟᱞᱢᱟᱨᱟᱣᱟ᱾ ᱡᱟᱦᱟᱸ ᱫᱚ ᱱᱤᱭᱟᱹ ᱢᱟᱲᱟᱝ ᱵᱚᱱ ᱵᱟᱲᱟᱭ ᱟᱠᱟᱫᱼᱟ ᱡᱮ ᱚᱱᱟ ᱨᱮᱱᱟᱜ ᱨᱤᱯᱞᱟᱭ ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱵᱚᱱ ᱮᱢ ᱞᱮᱜᱼᱟ, ᱡᱟᱦᱟᱸ ᱫᱚ ᱥᱟᱶᱛᱟ ᱮᱵᱷᱮᱱ ᱨᱟᱢᱞᱟᱞ ᱢᱟᱱᱰᱤ ᱜᱚᱢᱠᱮᱭᱟᱜ ᱵᱚᱭᱟᱱ ᱞᱮᱠᱟᱛᱮ, ᱢᱮᱱᱫᱚ ᱩᱱᱤᱭᱟᱜ ᱤᱱᱴᱟᱨᱵᱷᱤᱭᱩ, ᱩᱱᱤᱭᱟᱜ ᱥᱴᱮᱴᱢᱮᱱᱴ ᱧᱟᱢ ᱠᱟᱛᱮᱫ ᱜᱮ ᱟᱵᱚ ᱚᱱᱟ ᱨᱮᱱᱟᱜ ᱨᱤᱯᱞᱟᱭ ᱵᱚᱱ ᱵᱮᱱᱟᱣ ᱞᱮᱜᱼᱟ᱾ ᱚᱱᱟ ᱫᱚ ᱪᱮᱫ? ᱡᱟᱦᱟᱸ ᱫᱚ ᱱᱟᱢᱵᱟᱨ 1 ᱪᱷᱟᱹᱯᱨᱤ ᱱᱩᱭ ᱥᱟᱶᱛᱟ ᱮᱵᱷᱮᱱ ᱨᱟᱢᱞᱟᱞ ᱢᱟᱱᱰᱤ ᱜᱚᱢᱠᱮ ᱠᱚ ᱧᱩᱢ ᱦᱟᱞᱟᱝ ᱞᱮᱫᱮᱭᱟ, ᱡᱟᱦᱟᱸ ᱪᱮᱱᱮᱞ ᱢᱟᱨᱯᱷᱚᱛ ᱛᱮ, ᱡᱟᱦᱟᱸᱭ ᱫᱚ ᱵᱚᱠᱟ ᱥᱟᱱᱛᱟᱲ ᱱᱤᱭᱩᱡᱽ ᱥᱴᱤᱯᱷᱟᱱ ᱦᱮᱢᱵᱨᱚᱢ, ᱡᱟᱦᱟᱸ ᱫᱚ ᱱᱩᱭ ᱵᱚᱠᱟ ᱥᱴᱤᱯᱷᱟᱱ, ᱠᱟᱹᱬᱤ ᱥᱴᱤᱯᱷᱟᱱ ᱦᱚᱸᱵᱚ ᱢᱮᱱ ᱫᱟᱲᱮᱭᱟᱜᱼᱟ᱾ ᱪᱮᱫᱟᱜ ᱥᱮ ᱢᱟᱲᱟᱝ ᱦᱚᱸ ᱨᱤᱯᱞᱟᱭ ᱵᱚᱱ ᱮᱢ ᱟᱠᱟᱫ ᱜᱮᱭᱟ᱾ ᱡᱟᱦᱟᱸ ᱟᱡ ᱵᱷᱤᱰᱤᱭᱳ ᱠᱞᱤᱯ ᱮ ᱫᱮᱠᱷᱟᱣ ᱞᱮᱜᱼᱟ, ᱚᱱᱟᱨᱮ ᱥᱯᱚᱥᱴᱚ ᱛᱟᱦᱮᱸ ᱠᱟᱱᱟ ᱞᱟᱴ ᱫᱤᱥᱚᱢ ᱨᱩᱥᱤᱠᱟ, ᱢᱮᱱᱠᱷᱟᱱ ᱚᱱᱟᱨᱮ ᱨᱤᱥᱟᱨᱪ ᱠᱟᱛᱮᱫ ᱩᱱᱤ ᱵᱟᱲᱟᱭ ᱫᱟᱲᱮᱭᱟᱜ ᱠᱮᱭᱟᱭ᱾ ᱛᱟᱭᱚᱢ ᱚᱱᱟ ᱵᱷᱤᱰᱤᱭᱳᱭ ᱯᱩᱥᱴᱟᱹᱣ ᱥᱟᱺᱦᱤᱡ ᱞᱟᱹᱭ ᱠᱮᱜᱼᱟ, ᱱᱩᱭ ᱫᱚ ᱢᱤᱫ ᱜᱟᱛᱮ ᱠᱚᱲᱟᱭ ᱵᱷᱮᱡᱟ ᱟᱠᱟᱫᱤᱧᱟ᱾ ᱛᱚ ᱵᱩᱡᱷᱟᱹᱣ ᱫᱟᱲᱮᱭᱟᱜ ᱠᱟᱱᱟ ᱵᱚᱱ ᱚᱱᱟ ᱡᱮ ᱚᱱᱟᱨᱮ ᱯᱩᱨᱟᱹ ᱟᱭᱟᱜ ᱵᱷᱩᱞ ᱠᱟᱨᱚᱱ ᱛᱮ ᱚᱱᱟ ᱵᱷᱤᱰᱤᱭᱳ ᱯᱩᱨᱟᱹᱭ ᱰᱤᱞᱤᱴ ᱠᱮᱜᱼᱟ᱾ ᱟᱨ ᱥᱟᱞᱟᱜ ᱛᱮ ᱚᱱᱟ ᱡᱟᱦᱟᱸ ᱵᱚᱠᱟ ᱥᱟᱱᱛᱟᱲ ᱱᱤᱭᱩᱡᱽ ᱦᱚᱸᱭ ᱪᱮᱧᱡᱽ ᱠᱮᱫᱟ᱾ ᱟᱨ ᱤᱱᱴᱨᱳ ᱨᱮ ᱡᱤᱞ ᱪᱟᱠᱷᱱᱟ ᱟᱨ ᱦᱟᱺᱰᱤ ᱜᱤᱞᱟᱹᱥ, ᱚᱱᱟ ᱦᱚᱸᱭ ᱵᱚᱫᱚᱞ ᱠᱮᱜᱼᱟ᱾ ᱛᱚ ᱟᱭᱟᱜ ᱱᱤᱭᱩᱡᱽ ᱨᱮᱱᱟᱜ ᱡᱟᱦᱟᱸ ᱩᱫᱽᱫᱮᱥᱥᱚ, ᱡᱟᱦᱟᱸ ᱢᱚᱛᱞᱚᱵ ᱛᱟᱦᱮᱸ ᱠᱟᱱ ᱛᱟᱭᱟ, ᱟᱹᱰᱤᱜᱟᱱ ᱚᱱᱟ ᱵᱷᱤᱰᱤᱭᱳ ᱨᱮᱭ ᱨᱚᱲ ᱠᱟᱜᱼᱟ, ᱨᱤᱯᱞᱟᱭ ᱮᱢ ᱟᱠᱟᱫ ᱵᱚᱱᱟ, ᱢᱮᱱᱠᱷᱟᱱ ᱚᱱᱟ ᱩᱫᱽᱫᱮᱥᱥᱚ ᱛᱚ ᱟᱫ ᱮᱱ ᱛᱟᱭᱟ᱾ ᱱᱟᱣᱟ ᱠᱟᱨᱛᱮ ᱟᱨᱚ ᱩᱫᱽᱫᱮᱥᱥᱚᱭ ᱵᱮᱱᱟᱣ ᱠᱟᱜᱼᱟ᱾ ᱦᱩᱭ ᱫᱟᱲᱮᱭᱟᱜᱼᱟ ᱱᱚᱣᱟ ᱵᱚᱫᱚᱞ ᱠᱟᱛᱮ ᱟᱨᱦᱚᱸ ᱱᱟᱣᱟ ᱠᱟᱨᱛᱮ ᱟᱨᱚ ᱩᱫᱽᱫᱮᱥᱥᱚᱭ ᱟᱹᱜᱩᱭᱟ, ᱢᱮᱱᱠᱷᱟᱱ ᱩᱱᱤ ᱜᱮ ᱥᱟᱶᱛᱟ ᱮᱵᱷᱮᱱ ᱟᱨ ᱴᱤᱵᱷᱤ ᱫᱤᱥᱚᱢ ᱱᱩᱠᱤᱱ ᱥᱮᱸᱜᱮᱞ ᱚᱵᱷᱤᱡᱟᱱ ᱨᱮᱱ ᱫᱟᱞᱟᱞ ᱱᱤᱭᱩᱡᱟᱨ ᱢᱮᱱᱛᱮᱭ ᱨᱚᱲ ᱠᱮᱫ ᱠᱤᱱᱟ᱾ ᱱᱚᱰᱮ ᱫᱚ ᱡᱟᱦᱟᱱᱟᱜ ᱯᱩᱨᱩᱯᱷ ᱵᱟᱹᱱᱩᱜᱼᱟ, ᱯᱩᱨᱩᱯᱷ ᱵᱟᱭ ᱫᱮᱠᱷᱟ ᱞᱮᱜᱼᱟ᱾ ᱡᱟᱦᱟᱸ ᱫᱚ ᱥᱮᱸᱜᱮᱞ ᱠᱩᱨᱢᱤ, ᱥᱮᱸᱜᱮᱞ ᱞᱤᱰᱟᱨ ᱮ ᱞᱟᱹᱭ ᱠᱮᱜᱼᱟᱭ ᱡᱮ ᱟᱵᱚᱨᱮᱱ ᱤᱭᱩᱴᱩᱵᱟᱨ ᱥᱟᱶᱛᱟ ᱮᱵᱷᱮᱱ ᱟᱨ ᱦᱮᱨᱟᱞ ᱦᱮᱢᱵᱨᱚᱢ, ᱱᱚᱣᱟ ᱠᱟᱛᱷᱟ ᱞᱟᱹᱭ ᱛᱮᱜᱮ ᱩᱱᱤ ᱟᱡ ᱮ ᱯᱩᱥᱴᱟᱹᱣ ᱮᱱᱟᱭ ᱡᱮ ᱱᱩᱠᱤᱱ ᱫᱚ ᱢᱤᱫ ᱫᱟᱞᱟᱞ ᱠᱟᱱᱟ ᱠᱤᱱ᱾ ᱵᱟᱝ ᱩᱱᱤ ᱤᱭᱩᱴᱩᱵᱽ ᱪᱮᱱᱮᱞ ᱡᱟᱦᱟᱸᱭ ᱱᱚᱣᱟ ᱠᱟᱛᱷᱟᱭ ᱨᱚᱲ ᱠᱮᱜᱼᱟ, ᱩᱱᱤ ᱞᱤᱰᱟᱨ ᱴᱷᱮᱱ, ᱩᱱᱤ ᱢᱟᱱᱚᱛᱟᱱ ᱢᱟᱱᱚᱛᱤᱭᱟᱹ ᱴᱷᱮᱱ ᱠᱚᱞ ᱠᱟᱛᱮ ᱵᱟᱰᱟᱭ ᱞᱮᱜᱼᱟ ᱡᱮ ᱱᱩᱠᱤᱱ ᱥᱟᱶᱛᱟ ᱮᱵᱷᱮᱱ ᱟᱨ ᱴᱤᱵᱷᱤ ᱫᱤᱥᱚᱢ ᱫᱚ ᱟᱯᱮ ᱥᱮᱸᱜᱮᱞ ᱨᱮᱱ ᱱᱤᱭᱩᱡᱟᱨ ᱠᱟᱱᱟ ᱠᱤᱱ? ᱵᱟᱝ ᱟᱫᱟᱨᱥ ᱞᱤᱰᱟᱨ ᱠᱚᱦᱚᱸ ᱥᱮᱸᱜᱮᱞ ᱨᱮᱱ ᱠᱚᱞ ᱠᱟᱛᱮ ᱩᱱᱠᱩ ᱴᱷᱮᱱᱮ ᱵᱟᱰᱟᱭ ᱠᱮᱜᱼᱟ ᱡᱮ ᱱᱩᱠᱤᱱ ᱫᱚ ᱴᱤᱵᱷᱤ ᱫᱤᱥᱚᱢ ᱟᱨ ᱥᱟᱶᱛᱟ ᱮᱵᱷᱮᱱ ᱥᱮᱸᱜᱮᱞ ᱱᱤᱭᱩᱡᱟᱨ ᱠᱟᱱᱟ ᱠᱤᱱ? ᱟᱨ ᱵᱟᱝ ᱥᱟᱶᱛᱟ ᱮᱵᱷᱮᱱ ᱟᱨ ᱴᱤᱵᱷᱤ ᱫᱤᱥᱚᱢ ᱩᱱᱠᱤᱱ ᱴᱷᱮᱱ ᱠᱚᱞ ᱠᱟᱛᱮ ᱮ ᱵᱟᱰᱟᱭ ᱞᱮᱜᱼᱟ ᱥᱮ ᱟᱵᱮᱱ ᱫᱚ ᱥᱮᱸᱜᱮᱞ ᱨᱮᱱ ᱱᱤᱭᱩᱡᱟᱨ ᱠᱟᱱᱟ ᱵᱮᱱ? ᱪᱮᱫ ᱦᱚᱸ ᱱᱚᱝᱠᱟᱱᱟᱜ ᱠᱟᱛᱷᱟ ᱵᱟᱝ ᱵᱟᱰᱟᱭ ᱛᱮᱜᱮ, ᱵᱟᱝ ᱡᱟᱪᱟᱭ ᱛᱮᱜᱮ ᱥᱳᱥᱟᱞ ᱢᱤᱰᱤᱭᱟ ᱨᱮ ᱨᱟᱵᱟᱝ ᱫᱤᱱ ᱛᱩᱭᱩ ᱠᱚ ᱦᱩᱠᱠᱟ ᱦᱩᱣᱟᱭ ᱞᱮᱠᱟᱭ ᱦᱩ ᱦᱩ ᱜᱚᱫ ᱠᱟᱫᱟᱭ ᱡᱮ ᱵᱟᱝᱢᱟ ᱥᱟᱶᱛᱟ ᱮᱵᱷᱮᱱ ᱟᱨ ᱴᱤᱵᱷᱤ ᱫᱤᱥᱚᱢ ᱫᱚ ᱥᱮᱸᱜᱮᱞ ᱨᱮᱱ ᱫᱟᱞᱟᱞ ᱠᱟᱱᱟ ᱠᱤᱱ᱾ ᱵᱟᱨᱮ ᱵᱤᱪᱟᱹᱨ ᱛᱟᱢ, ᱵᱟᱨᱮ ᱵᱚᱠᱟ ᱥᱟᱱᱛᱟᱲ᱾ ᱛᱚ ᱱᱚᱣᱟ ᱨᱮ ᱯᱩᱨᱟᱹ ᱱᱩᱠᱤᱱ ᱥᱟᱶᱛᱟ ᱮᱵᱷᱮᱱ ᱟᱨ ᱴᱤᱵᱷᱤ ᱫᱤᱥᱚᱢᱟᱜ ᱨᱤᱯᱞᱟᱭ ᱛᱮ ᱵᱤᱨ ᱵᱩᱨᱩ ᱨᱮᱱ ᱵᱤᱨ ᱡᱟᱱᱣᱟᱨ, ᱠᱩᱞ ᱵᱟᱱᱟ ᱛᱟᱹᱨᱩᱵ, ᱠᱷᱤᱠᱲᱤ ᱛᱩᱭᱩ ᱥᱟᱱᱟᱢ ᱠᱚ ᱦᱚᱠᱟ ᱦᱚᱣᱟ ᱠᱮᱫᱟ᱾ ᱠᱟᱞ ᱵᱟᱞᱟᱣ ᱪᱟᱵᱟᱭᱮᱱᱟ ᱠᱚ᱾ ᱵᱤᱨ ᱵᱩᱨᱩ ᱠᱷᱚᱱᱟᱜ ᱧᱤᱨ ᱡᱚᱝ ᱮᱱᱟ ᱠᱚ᱾ ᱱᱚᱣᱟ ᱨᱟᱵᱟᱝ ᱨᱮ ᱟᱹᱛᱩ ᱫᱤᱥᱚᱢ ᱨᱮ ᱚᱠᱟ ᱢᱟᱴᱷ ᱠᱚᱨᱮ ᱪᱚᱠᱚ ᱦᱚᱠᱟ ᱦᱚᱣᱟᱭᱮᱫᱟ, ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ᱾ ᱛᱤᱱᱟᱹᱜ ᱜᱟᱱ ᱛᱟᱹᱨᱩᱵ ᱠᱚ, ᱛᱤᱱᱟᱹᱜ ᱜᱟᱱ ᱛᱩᱭᱩ ᱠᱚ ᱵᱤᱨ ᱵᱩᱨᱩ ᱵᱟᱹᱜᱤ ᱠᱟᱛᱮᱫ ᱠᱚ ᱴᱟᱺᱰᱤ ᱴᱩᱠᱩᱨ ᱨᱮᱠᱚ ᱦᱚᱠᱟ ᱦᱚᱣᱟᱭᱮᱫᱟ᱾ ᱛᱟᱹᱨᱩᱵ ᱦᱚᱸ ᱛᱟᱹᱨᱩᱵ ᱛᱩᱭᱩ ᱞᱮᱠᱟ ᱠᱚ ᱦᱩ ᱦᱩ ᱠᱚ ᱞᱟᱜᱟᱣ ᱠᱮᱫᱟ᱾ ᱪᱮᱫ ᱦᱟᱦᱟᱲᱟᱜ ᱜᱮ ᱱᱚᱣᱟ ᱜᱷᱚᱴᱚᱱᱟ ᱧᱮᱞᱚᱜ ᱠᱟᱱᱟ᱾ ᱟᱨᱮ, ᱛᱤᱱᱟᱹᱜ ᱜᱟᱱ ᱵᱚᱱ ᱢᱮᱱᱮᱫᱼᱟ ᱥᱟᱶᱛᱟ ᱮᱵᱷᱮᱱᱮ ᱟᱨ ᱴᱤᱵᱷᱤ ᱫᱤᱥᱚᱢ ᱰᱟᱭᱨᱮᱠᱴᱞᱤ ᱠᱤᱱ ᱮᱴᱟᱠᱮᱫ ᱠᱚᱣᱟ, ᱢᱮᱱᱠᱷᱟᱱ ᱟᱵᱚ ᱵᱚ ᱵᱩᱡᱷᱟᱹᱣ ᱫᱟᱲᱮᱭᱟᱜ ᱠᱟᱱᱟ ᱛᱚ ᱜᱟᱛᱮ ᱠᱚ, ᱚᱠᱚᱭ ᱮᱴᱟᱠ ᱠᱟᱫᱟᱭ? ᱵᱚᱠᱟ ᱥᱴᱤᱵᱷᱟᱱ, ᱟᱢ ᱜᱮ ᱢᱟᱲᱟᱝ ᱮᱢ ᱰᱟᱭᱨᱮᱠᱴ ᱮᱢ ᱮᱴᱟᱠᱟ, ᱰᱟᱭᱨᱮᱠᱴ ᱢᱤᱫᱴᱮᱱ ᱵᱮᱠᱛᱤ ᱪᱮᱛᱟᱱ ᱨᱤᱯᱞᱟᱭᱟ, ᱟᱨ ᱟᱢ ᱠᱚ ᱨᱤᱯᱞᱟᱭᱟᱢ ᱠᱷᱟᱱ ᱫᱚ ᱟᱹᱰᱤ ᱟᱸᱴᱮᱢ ᱵᱩᱡᱟ᱾ ᱟᱢ ᱴᱷᱮᱥᱟᱣ ᱟᱠᱟᱱ ᱦᱚᱲ ᱠᱚ ᱟᱹᱰᱤ ᱟᱸᱴᱮᱢ ᱵᱩᱡᱟ᱾ ᱟᱨ ᱥᱟᱞᱟᱜ ᱛᱮ ᱟᱢᱨᱮᱱ ᱡᱟᱦᱟᱸ ᱛᱤᱱᱟᱹᱜ ᱩᱱᱠᱩ ᱢᱮᱱᱟ ᱪᱟᱢᱪᱟ ᱵᱮᱞᱪᱟ ᱠᱚ, ᱡᱟᱦᱟᱸᱭ ᱠᱚ ᱟᱢ ᱠᱚ ᱥᱮᱯᱮᱧ ᱟᱠᱟᱫ ᱢᱮᱭᱟ, ᱡᱟᱦᱟᱸᱭ ᱠᱚ ᱟᱢ ᱥᱚᱱᱟ ᱛᱷᱟᱹᱨᱤ ᱨᱮᱠᱚ ᱥᱮᱯᱮᱧ ᱟᱠᱟᱫ ᱢᱮᱭᱟ, ᱟᱹᱰᱤ ᱟᱸᱴ ᱠᱚ ᱟᱹᱭᱠᱟᱹᱣᱮᱫᱼᱟ᱾ ᱟᱨᱮ, ᱥᱟᱶᱛᱟ ᱮᱵᱷᱮᱱ ᱟᱨ ᱴᱤᱵᱷᱤ ᱫᱤᱥᱚᱢ ᱰᱟᱭᱨᱮᱠᱴ ᱠᱤᱱ ᱮᱴᱟᱠᱮᱫ ᱠᱚᱣᱟ᱾ ᱵᱚᱠᱟ ᱥᱴᱤᱯᱷᱟᱱ ᱫᱚ ᱵᱟᱭ ᱮᱴᱟᱠ ᱠᱟᱱᱟ᱾ ᱥᱟᱱᱟᱢ ᱜᱟᱛᱮ ᱠᱚ ᱱᱚᱣᱟ ᱵᱚ ᱵᱟᱰᱟᱭ ᱠᱟᱜ ᱢᱟ, ᱡᱟᱦᱟᱸᱭ ᱪᱮᱛᱟᱱ ᱨᱮ ᱟᱢ ᱡᱟᱦᱟᱸᱭᱮᱢ ᱟᱜᱷᱟᱛᱟ, ᱩᱱᱤ ᱦᱚᱸ ᱟᱢ ᱟᱜᱷᱟᱛ ᱨᱮᱱᱟᱜ ᱪᱮᱥᱴᱟᱭᱟᱭ᱾ ᱡᱩᱫᱤ ᱢᱤᱫᱴᱤᱡ ᱫᱟᱨᱮᱢ ᱴᱷᱮᱞᱟᱣ ᱮᱭᱟ ᱥᱮ, ᱩᱱᱤ ᱫᱟᱨᱮ ᱦᱚᱸ ᱟᱢᱮ ᱴᱷᱮᱞᱟᱣ ᱢᱮᱭᱟᱭ᱾ ᱢᱤᱫᱴᱤᱡ ᱫᱷᱤᱨᱤᱢ ᱴᱷᱮᱞᱟᱣ ᱠᱷᱟᱡ, ᱩᱱᱤ ᱫᱷᱤᱨᱤ ᱟᱢᱮ ᱴᱷᱮᱞᱟᱣ ᱢᱮᱭᱟᱭ᱾ ᱡᱚᱛᱚ ᱡᱤᱱᱤᱥᱟᱜ ᱜᱮ, ᱡᱚᱛᱚ ᱦᱚᱲᱟᱜ ᱜᱮ ᱢᱤᱫᱴᱤᱡ ᱵᱟᱧᱪᱟᱜ ᱨᱮᱭᱟᱜ ᱞᱟᱹᱲᱦᱟᱹᱭ ᱨᱮᱱᱟᱜ ᱪᱮᱥᱴᱟ ᱫᱚ ᱛᱟᱦᱮᱱ ᱜᱮᱭᱟ, ᱡᱚᱛᱚᱣᱟᱜ ᱜᱮ ᱛᱟᱦᱮᱱᱟ᱾ ᱛᱚ ᱛᱤᱦᱤᱧ ᱵᱚᱠᱟ ᱥᱴᱤᱯᱷᱟᱱ ᱱᱩᱠᱤᱱ ᱪᱮᱛᱟᱱ ᱨᱮ ᱨᱤᱯᱞᱟᱭ ᱠᱮᱫ ᱛᱮ, ᱱᱩᱠᱤᱱ ᱫᱟᱞᱟᱞᱮ ᱢᱮᱛᱟᱜ ᱠᱤᱱ ᱛᱮ ᱛᱤᱦᱤᱧ ᱠᱤᱱ ᱨᱤᱯᱞᱟᱭ ᱟᱭ ᱠᱟᱱᱟ, ᱚᱱᱟᱛᱮ ᱟᱸᱴᱮ ᱵᱩᱡᱷᱟᱹᱣᱟ᱾ ᱱᱚᱝᱠᱟ ᱢᱟ ᱵᱷᱚᱭᱮᱥ ᱚᱯᱷ ᱠᱷᱮᱨᱣᱟᱞᱟᱜ ᱦᱚᱸ ᱱᱩᱭᱟᱜ ᱴᱷᱤᱠᱟᱹᱱᱟ ᱢᱟᱭ ᱞᱟᱹᱭ ᱠᱟᱫ ᱜᱮ, ᱞᱮᱠᱤᱱ ᱩᱠᱩᱨ ᱵᱟᱵᱚ ᱢᱮᱱ ᱟᱠᱟᱫᱼᱟ ᱛᱚ, ᱵᱟᱵᱚ ᱨᱟᱹᱜᱤ ᱟᱠᱟᱱᱟ᱾ ᱟᱡ ᱪᱮᱫ ᱢᱮᱱ ᱥᱟᱱᱟᱭᱮ ᱠᱟᱱᱟ ᱢᱮᱱ ᱫᱟᱲᱮᱭᱟᱜᱼᱟᱭ, ᱟᱭᱟᱜ ᱚᱱᱟ ᱚᱫᱷᱤᱠᱟᱨ ᱢᱮᱱᱟᱜ ᱛᱟᱭᱟ᱾ ᱚᱱᱟ ᱞᱟᱹᱜᱤᱫ ᱟᱵᱚᱣᱟᱜ ᱡᱩᱫᱤ ᱨᱤᱯᱞᱟᱭ ᱢᱮᱱᱟᱜᱼᱟ, ᱟᱵᱚᱣᱟᱜ ᱡᱚᱵᱟᱵ ᱢᱮᱱᱟᱜᱼᱟ, ᱟᱵᱚ ᱦᱚᱸᱵᱚ ᱮᱢ ᱫᱟᱲᱮᱣᱟᱭᱟ᱾ ᱛᱚ ᱱᱩᱭ ᱵᱚᱠᱟ ᱥᱟᱱᱛᱟᱲ ᱫᱚ ᱱᱤᱛ ᱡᱟᱦᱟᱸᱭ ᱵᱟᱹᱲᱤᱡᱟᱜ ᱠᱟᱛᱷᱟ ᱨᱮ, ᱵᱟᱹᱲᱤᱡᱟᱜ ᱡᱤᱱᱤᱥ ᱨᱮ ᱥᱟᱯᱳᱨᱴ ᱮ ᱛᱟᱦᱮᱱᱟ, ᱡᱟᱦᱟᱸᱭ ᱫᱚ ᱵᱟᱨᱚᱱ ᱦᱚᱸ ᱰᱟᱸᱰᱚᱢ ᱦᱚᱸ ᱥᱚᱢᱚᱨᱛᱷᱚᱱᱚᱜᱼᱟᱭ, ᱡᱟᱦᱟᱸᱭ ᱫᱚ ᱥᱚᱝᱵᱤᱫᱷᱟᱱᱮ ᱵᱤᱨᱳᱫᱷᱚᱜᱼᱟᱭ, ᱥᱚᱝᱵᱤᱫᱷᱟᱱ ᱵᱟᱭ ᱠᱩᱥᱤᱭᱟᱜᱼᱟ, ᱛᱤᱦᱤᱧ ᱩᱱᱤ ᱥᱚᱝᱵᱤᱫᱷᱟᱱ ᱨᱮᱱᱟᱜ ᱠᱟᱛᱷᱟᱭᱮᱫᱟᱭ, ᱞᱤᱜᱮᱞ ᱮᱠᱥᱮᱱ ᱨᱮᱱᱟᱜ ᱠᱟᱛᱷᱟᱭᱮᱫᱟᱭ, FIR ᱨᱮᱱᱟᱜ ᱠᱟᱛᱷᱟᱭᱮᱫᱟᱭ᱾ ᱱᱩᱠᱤᱱ ᱵᱟᱝᱢᱟ 3 ᱫᱤᱱ ᱣᱟᱨᱱᱤᱝ ᱮ ᱮᱢ ᱟᱠᱟᱫ ᱠᱤᱱᱟᱭ᱾ ᱱᱚᱣᱟ 3 ᱫᱤᱱ ᱣᱟᱨᱱᱤᱝ ᱯᱩᱨᱟᱹᱣ ᱟᱠᱟᱱᱟ᱾ ᱧᱮᱞ ᱟᱵᱚ ᱪᱮᱫ ᱮ ᱪᱤᱠᱟᱹ ᱫᱟᱲᱮᱭᱟᱜ ᱠᱟᱱᱟ᱾ ᱥᱟᱶᱛᱟ ᱮᱵᱷᱮᱱ ᱟᱨ ᱴᱤᱵᱷᱤ ᱫᱤᱥᱚᱢᱮ FIR ᱠᱤᱱ ᱠᱟᱱᱟᱭ ᱥᱮ ᱵᱟᱝ? ᱥᱚᱝᱵᱤᱫᱷᱟᱱ ᱞᱮᱠᱟᱛᱮ FIR ᱟᱭᱟ ᱥᱮ ᱢᱟᱹᱡᱷᱤ ᱵᱟᱵᱟᱡᱤ ᱯᱟᱨᱜᱟᱱᱟ ᱠᱚᱴᱷᱮᱡ ᱞᱚ ᱢᱚᱦᱚᱞ, ᱞᱚ ᱵᱤᱨ ᱨᱮᱭ FIR ᱟ? ᱚᱠᱟ ᱥᱮᱱᱮ FIR ᱟᱭ? ᱱᱩᱭ ᱢᱟ ᱥᱚᱝᱵᱤᱫᱷᱟᱱ ᱵᱤᱨᱳᱫᱷᱤ᱾ ᱫᱮᱠᱷᱚ, ᱥᱚᱢᱟᱡᱽ ᱨᱮᱜᱮ ᱟᱢ ᱫᱩᱞᱟᱹᱲ ᱢᱮᱱᱟᱜ ᱛᱟᱢᱟ, ᱤᱪᱪᱷᱟᱹ ᱢᱮᱱᱟᱜ ᱛᱟᱢᱟ, ᱥᱚᱢᱟᱡᱽ ᱨᱮᱱᱟᱜ ᱵᱩᱜᱤ ᱵᱟᱹᱲᱤᱡ ᱠᱟᱛᱷᱟᱧ ᱥᱟᱵ ᱨᱟᱠᱟᱵᱟ ᱟᱨ ᱚᱱᱟ ᱫᱚ ᱫᱤᱥᱚᱢ ᱦᱚᱲ ᱠᱚ ᱵᱤᱪᱟᱹᱨ ᱢᱟ᱾ ᱛᱚ ᱟᱢ ᱢᱤᱫᱴᱟᱝ ᱤᱭᱩᱴᱩᱵᱽ ᱪᱮᱱᱮᱞ ᱥᱟᱞᱟᱜ ᱫᱚ ᱠᱚᱱᱴᱨᱳᱵᱷᱟᱨᱥᱤ ᱨᱮᱱᱟᱜ ᱪᱮᱫ ᱨᱮᱱᱟᱜ ᱞᱟᱹᱠᱛᱤ ᱠᱟᱱ ᱛᱟᱢᱟ? ᱢᱤᱫᱴᱤᱡ ᱤᱭᱩᱴᱩᱵᱽ ᱪᱮᱱᱮᱞ ᱥᱟᱞᱟᱜ ᱠᱚᱱᱴᱨᱳᱵᱷᱟᱨᱥᱤᱢ ᱞᱟᱜᱟᱣᱮᱫ ᱠᱟᱱᱟ ᱟᱨ ᱯᱟᱞᱮᱱ ᱵᱷᱟᱹᱵᱤ ᱠᱟᱱᱟ ᱟᱹᱰᱤ ᱵᱮᱥ ᱤᱧ ᱠᱟᱹᱢᱤ ᱠᱟᱱᱟ, ᱟᱨ ᱱᱩᱠᱤᱱ ᱤᱭᱩᱴᱩᱵᱟᱨ ᱫᱚ ᱢᱤᱫ ᱯᱚᱠᱠᱷᱚ ᱠᱤᱱ ᱨᱟᱠᱟᱵ ᱮᱫᱟ, ᱫᱟᱞᱟᱞ ᱠᱤᱱ ᱠᱟᱹᱢᱤᱭᱮᱫᱟ᱾ ᱟᱨ ᱛᱤᱱᱟᱹᱜ ᱜᱟᱱ ᱦᱚᱲ ᱫᱚᱠᱚ ᱞᱟᱹᱭᱮᱜᱼᱟ ᱡᱮ ᱵᱟᱹᱲᱤᱡ ᱵᱟᱹᱲᱤᱡᱟᱜ ᱠᱟᱛᱷᱟ ᱠᱚ ᱥᱚᱢᱟᱡᱽ ᱨᱮᱠᱤᱱ ᱯᱷᱟᱭᱞᱟᱣᱟ᱾ ᱟᱨᱮ, ᱵᱟᱹᱲᱤᱡ ᱫᱚ ᱚᱠᱟᱴᱟᱜ? ᱵᱟᱹᱲᱤᱡ ᱫᱚ ᱥᱚᱢᱟᱡᱽ ᱨᱮ ᱦᱚᱲ ᱠᱚ ᱵᱤᱪᱟᱹᱨᱟ ᱥᱮ ᱫᱤᱥᱚᱢ ᱨᱮᱱ ᱦᱚᱲ ᱠᱚ ᱵᱤᱪᱟᱹᱨᱟ? ᱱᱩᱠᱤᱱ ᱢᱟ ᱱᱤᱭᱩᱡᱽ ᱵᱟᱞᱟ ᱠᱟᱱᱟ ᱠᱤᱱ, ᱱᱩᱠᱤᱱ ᱢᱟ ᱛᱩᱢᱟᱹᱞ ᱧᱟᱢ ᱡᱤᱱᱤᱥ ᱥᱚᱢᱟᱡᱽ ᱛᱟᱞᱟ ᱨᱮᱠᱤᱱ ᱯᱟᱥᱱᱟᱣᱮᱜᱼᱟ, ᱟᱨ ᱚᱱᱟ ᱫᱚ ᱫᱤᱥᱚᱢ ᱦᱚᱲ ᱠᱚ ᱵᱤᱪᱟᱹᱨᱟ᱾ ᱡᱟᱦᱟᱸᱭ ᱫᱚ ᱱᱩᱭ ᱵᱚᱠᱟ ᱱᱤᱭᱩᱡᱽ ᱰᱟᱸᱰᱚᱢ ᱟᱨ ᱵᱟᱨᱚᱱ ᱠᱟᱛᱷᱟ ᱦᱚᱸᱭ ᱥᱟᱯᱳᱨᱴᱟᱜ ᱠᱟᱱᱟ᱾ ᱛᱚ ᱱᱚᱣᱟ ᱠᱟᱛᱷᱟ ᱟᱡ ᱮ ᱥᱟᱯᱳᱨᱴᱟᱜ ᱠᱟᱱᱟ, ᱞᱮᱠᱤᱱ ᱱᱚᱣᱟ ᱠᱟᱛᱷᱟ ᱫᱤᱥᱚᱢ ᱦᱚᱲ ᱠᱚ ᱵᱤᱪᱟᱹᱨᱟ ᱛᱚ, ᱵᱮᱥᱟ ᱥᱮ ᱵᱟᱹᱲᱤᱡᱼᱟ? ᱟᱡ ᱫᱚᱭ ᱵᱩᱡᱷᱟᱹᱣ ᱫᱟᱲᱮᱭᱟᱫᱟ ᱠᱤ ᱡᱮ ᱱᱤᱛᱟᱜ ᱚᱠᱛᱚ ᱨᱮ ᱵᱟᱨᱚᱱ ᱟᱨ ᱰᱟᱸᱰᱚᱢ ᱫᱚ ᱥᱚᱢᱚᱨᱛᱷᱚᱱ ᱞᱟᱹᱠᱛᱤ ᱵᱟᱝ ᱠᱟᱱᱟ, ᱥᱚᱝᱵᱤᱫᱷᱟᱱ ᱵᱤᱨᱳᱫᱷᱤ ᱠᱟᱱᱟ, ᱟᱭᱤᱱ ᱠᱷᱤᱞᱟᱯ ᱠᱟᱱᱟ? ᱡᱟᱦᱟᱸᱭ ᱵᱮᱠᱛᱤ ᱜᱮ ᱟᱢ ᱵᱟᱢ ᱵᱟᱨᱚᱱ ᱫᱟᱲᱮᱣᱟᱭᱟ, ᱵᱟᱢ ᱰᱟᱸᱰᱚᱢ ᱫᱟᱲᱮᱣᱟᱭᱟ, ᱥᱟᱢᱟᱡᱤᱠ ᱵᱚᱦᱤଷ୍ᱠᱟᱨ ᱵᱟᱢ ᱫᱟᱲᱮᱣᱟᱭᱟ, ᱱᱚᱣᱟ ᱫᱚ ᱜᱮᱨ ᱠᱟᱹᱱᱩᱱᱤ ᱠᱟᱱᱟ, ᱱᱚᱣᱟ ᱫᱚ ᱵᱮᱟᱭᱤᱱᱤ ᱠᱟᱱᱟ᱾ ᱱᱚᱣᱟ ᱠᱤ ᱩᱱᱤ ᱵᱚᱠᱟ ᱱᱤᱭᱩᱡᱽ ᱮ ᱵᱩᱡᱷᱟᱹᱣ ᱫᱟᱲᱮᱭᱟᱫᱟ? ᱵᱟᱭ ᱵᱩᱡᱷᱟᱹᱣ ᱞᱮᱜᱼᱟ᱾ ᱢᱮᱱᱠᱷᱟᱱ ᱟᱡ ᱚᱱᱟ ᱵᱮᱥ ᱮ ᱵᱩᱡᱷᱟᱹᱣ ᱠᱮᱫ ᱛᱮ ᱟᱭᱟᱜ ᱢᱤᱰᱤᱭᱟ ᱨᱮ, ᱟᱭᱟᱜ ᱪᱮᱱᱮᱞ ᱨᱮ ᱱᱩᱭᱮ ᱟᱯᱞᱳᱰ ᱠᱟᱜᱼᱟ᱾ ᱟᱡ ᱮ ᱨᱚᱲ ᱠᱮᱜᱼᱟ, ᱵᱤᱪᱟᱹᱨ ᱠᱮᱜᱼᱟ, ᱥᱚᱢᱚᱨᱛᱷᱚᱱ ᱠᱮᱜᱼᱟᱭ᱾ ᱛᱚ ᱚᱱᱟ ᱵᱤᱪᱟᱹᱨ ᱞᱟᱹᱜᱤᱫ ᱫᱚ ᱫᱤᱥᱚᱢ ᱨᱮᱱ ᱦᱚᱲ ᱛᱚ, ᱥᱚᱢᱟᱡᱽ ᱨᱮᱱ ᱦᱚᱲ ᱡᱟᱦᱟᱸ ᱥᱳᱥᱟᱞ ᱢᱤᱰᱤᱭᱟ ᱠᱚ ᱧᱮᱞᱟ, ᱩᱱᱠᱩ ᱠᱚ ᱪᱚᱨᱪᱟᱭᱟ, ᱩᱱᱠᱩ ᱠᱚ ᱵᱤᱪᱟᱹᱨᱟ᱾ ᱛᱚ ᱛᱤᱦᱤᱧ ᱥᱟᱶᱛᱟ ᱮᱵᱷᱮᱱ ᱟᱨ ᱴᱤᱵᱷᱤ ᱫᱤᱥᱚᱢ ᱚᱠᱟᱴᱟᱜ ᱠᱤᱱ ᱵᱤᱪᱟᱹᱨᱮᱜᱼᱟ? ᱡᱟᱦᱟᱸ ᱫᱚ ᱱᱩᱭ ᱵᱚᱠᱟ ᱱᱤᱭᱩᱡᱽ ᱮ ᱵᱤᱪᱟᱹᱨᱮᱜᱼᱟ᱾ ᱱᱩᱠᱤᱱ ᱢᱟ 80-90% ᱜᱮ ᱡᱟᱦᱟᱸ ᱛᱤᱱᱟᱹᱜ ᱱᱤᱭᱩᱡᱽ ᱠᱤᱱ ᱠᱚᱵᱷᱟᱨᱮᱜᱼᱟ ᱫᱤᱥᱚᱢ ᱦᱚᱲᱟᱜ, ᱡᱟᱦᱟᱸ ᱠᱚ ᱜᱨᱟᱣᱩᱱᱰ ᱞᱮᱵᱮᱞ ᱠᱷᱚᱱᱟᱜ ᱡᱟᱦᱟᱸᱭ ᱜᱚᱢᱠᱮ ᱠᱚ, ᱡᱟᱦᱟᱸᱭ ᱜᱟᱛᱮ ᱜᱟᱯᱟᱛᱮ ᱥᱚᱝᱜᱚᱴᱷᱚᱱ ᱠᱚᱣᱟᱜ, ᱡᱟᱦᱟᱸᱭ ᱟᱹᱭᱩᱨᱤᱭᱟᱹ ᱠᱚᱣᱟᱜ ᱠᱟᱛᱷᱟ ᱪᱮᱫ ᱥᱚᱢᱟᱡᱽ ᱞᱟᱹᱜᱤᱫ ᱢᱮᱥᱮᱡᱽ ᱠᱚ ᱮᱢ ᱞᱟᱹᱜᱤᱫ, ᱥᱚᱢᱟᱡᱽ ᱞᱟᱹᱜᱤᱫ ᱪᱮᱫ ᱥᱟᱸᱫᱮᱥ ᱠᱚ ᱮᱢᱮᱜᱼᱟ, ᱚᱱᱟ ᱜᱮᱛᱚ ᱟᱹᱠᱤᱱ ᱥᱚᱢᱟᱡᱽ ᱛᱟᱞᱟ ᱨᱮᱠᱤᱱ ᱯᱷᱟᱭᱞᱟᱣᱮᱜᱼᱟ᱾ ᱱᱚᱰᱮ ᱟᱨᱚ ᱠᱤᱪᱷᱩ ᱠᱚ ᱞᱟᱹᱭᱮᱜᱼᱟ ᱡᱮ ᱩᱱᱤᱭᱟᱜ ᱜᱮ ᱟᱲᱟᱜᱟ, ᱤᱧᱟᱹᱜ ᱫᱚ ᱵᱟᱭ ᱟᱲᱟᱜᱟ᱾ ᱟᱨᱮ ᱵᱷᱟᱹᱭ, ᱟᱢ ᱦᱚᱸ ᱠᱟᱹᱢᱤ ᱢᱮ, ᱟᱢ ᱦᱚᱸ ᱰᱟᱠᱨᱟᱣᱮᱢ, ᱛᱚᱵᱮ ᱛᱚᱭ ᱟᱲᱟᱜᱟ᱾ ᱥᱮ ᱟᱢᱟᱜ ᱠᱟᱹᱢᱤ ᱜᱮ ᱵᱟᱹᱱᱩᱜ ᱛᱟᱢᱟ ᱟᱨᱮᱢ ᱢᱮᱱᱟ ᱤᱧᱟᱹᱜ ᱫᱚ ᱵᱟᱭ ᱟᱲᱟᱜ ᱮᱫᱟ? ᱟᱲᱟᱜᱟᱭ, ᱟᱲᱟᱜ ᱠᱟᱛᱮ ᱯᱷᱟᱭᱫᱟ ᱦᱩᱭᱩᱜᱼᱟ? ᱵᱞᱚᱜ ᱵᱷᱤᱰᱤᱭᱳ ᱠᱟᱱ ᱛᱟᱭᱟ ᱡᱮ ᱵᱤᱨ ᱥᱩᱠᱨᱤ, ᱥᱮᱛᱟ ᱯᱩᱥᱤ, ᱰᱟᱹᱝᱨᱤ ᱢᱮᱨᱚᱢ, ᱵᱤᱨ ᱵᱩᱨᱩᱧ ᱫᱮᱠᱷᱟᱣ ᱞᱮᱠᱷᱟᱱ ᱜᱮ ᱦᱚᱲ ᱠᱚ ᱧᱮᱞᱟ? ᱧᱮᱞᱟ ᱠᱚ? ᱱᱤᱭᱩᱡᱽ ᱪᱮᱱᱮᱞ ᱨᱮᱫᱚ ᱪᱮᱫ ᱜᱷᱚᱴᱟᱜ ᱠᱟᱱᱟ, ᱪᱮᱫ ᱵᱟᱝ ᱜᱷᱚᱴᱟᱜ ᱠᱟᱱᱟ ᱥᱚᱢᱟᱡᱽ ᱨᱮ, ᱚᱱᱟ ᱠᱚ ᱧᱮᱞᱟ? ᱥᱮ ᱟᱹᱭᱩᱨᱤᱭᱟᱹ ᱵᱩᱫᱽᱫᱷᱤᱡᱤᱵᱤ, ᱢᱟᱹᱡᱷᱤ ᱯᱟᱨᱜᱟᱱᱟ ᱠᱚ, ᱜᱟᱛᱮ ᱜᱟᱯᱟᱛᱮ ᱠᱚ, ᱥᱚᱝᱜᱚᱴᱷᱚᱱ ᱠᱚ ᱪᱮᱫ ᱥᱚᱢᱟᱡᱽ ᱞᱟᱹᱜᱤᱫ ᱥᱟᱸᱫᱮᱥ ᱠᱚ ᱮᱢᱮᱜᱼᱟ, ᱚᱱᱟ ᱫᱤᱥᱚᱢ ᱦᱚᱲ ᱠᱚ ᱧᱮᱞᱟ, ᱚᱱᱟ ᱠᱚ ᱵᱩᱡᱷᱟᱹᱣᱟ, ᱚᱱᱟ ᱠᱚ ᱵᱤᱪᱟᱹᱨᱟ᱾ ᱛᱚ ᱵᱟᱢ ᱠᱟᱹᱢᱤᱭᱟ, ᱪᱮᱫ ᱦᱚᱸ ᱵᱟᱢ ᱪᱤᱠᱟᱹᱭᱟ, ᱮᱸᱰᱮᱠᱷᱟᱱ ᱪᱮᱫ ᱵᱷᱩᱜᱟᱹᱜ ᱯᱟᱨᱠᱚᱢ ᱨᱮ ᱜᱤᱛᱤᱡ ᱠᱟᱛᱮᱫ ᱟᱢᱟᱜ ᱯᱤᱠᱪᱟᱨ ᱮ ᱛᱩᱞᱟᱹᱣᱟ? ᱟᱢᱟᱜ ᱤᱱᱴᱟᱨᱵᱷᱤᱭᱩᱭ ᱦᱟᱛᱟᱣᱟ? ᱚᱠᱚᱨᱢᱚ ᱞᱮᱠᱟᱢ ᱛᱟᱦᱮᱱᱟ ᱟᱨᱮᱢ ᱢᱮᱱᱟ ᱤᱧᱟᱹᱜ ᱫᱚ ᱵᱟᱭ ᱨᱟᱠᱟᱵ ᱮᱫᱟ᱾ ᱥᱟᱶᱛᱟ ᱮᱵᱷᱮᱱ ᱟᱨ ᱴᱤᱵᱷᱤ ᱫᱤᱥᱚᱢ ᱫᱚ ᱱᱤᱨᱚᱯᱚᱠᱠᱷᱚᱛᱟ ᱵᱟᱹᱠᱤᱱ ᱤᱭᱟᱹᱭᱮᱫᱟ᱾ ᱟᱨᱮ ᱡᱟᱦᱟᱸᱭ ᱠᱟᱹᱢᱤᱭᱟᱭ, ᱡᱟᱦᱟᱸᱭ ᱥᱚᱢᱟᱡᱽ ᱞᱟᱹᱜᱤᱫ ᱥᱟᱸᱫᱮᱥ ᱮᱢ ᱥᱟᱱᱟᱭᱮ ᱠᱟᱱᱟ, ᱥᱚᱢᱟᱡᱽ ᱞᱟᱹᱜᱤᱫ ᱥᱟᱸᱫᱮᱥ ᱮ ᱮᱢᱮᱜᱼᱟ, ᱥᱚᱢᱟᱡᱽ ᱵᱟᱧᱪᱟᱣ ᱞᱟᱹᱜᱤᱫ ᱮ ᱠᱟᱹᱢᱤ ᱠᱟᱱᱟ, ᱩᱱᱤᱭᱟᱜ ᱜᱮᱛᱚᱭ ᱨᱟᱠᱟᱵᱟ᱾ ᱞᱮᱠᱤᱱ ᱥᱟᱶᱛᱟ ᱮᱵᱷᱮᱱ ᱴᱤᱵᱷᱤ ᱫᱤᱥᱚᱢ ᱫᱚ ᱱᱚᱣᱟ ᱫᱚ ᱵᱟᱹᱠᱤᱱ ᱪᱚᱨᱪᱟᱭᱮᱜᱼᱟ ᱡᱮ ᱩᱱᱤᱜᱮ ᱥᱚᱢᱟᱡᱽ ᱮ ᱵᱟᱧᱪᱟᱣᱮᱜᱼᱟ᱾ ᱞᱮᱠᱤᱱ ᱩᱱᱤᱭᱟᱜ ᱩᱫᱽᱫᱮᱥᱥᱚ ᱡᱟᱦᱟᱸᱭ ᱧᱮᱞᱮᱜᱼᱟ, ᱡᱟᱦᱟᱸᱭ ᱞᱟᱹᱭᱮᱜᱼᱟ ᱡᱮ ᱥᱚᱢᱟᱡᱽ ᱵᱟᱧᱪᱟᱣ ᱞᱟᱹᱜᱤᱫ ᱮ ᱠᱟᱹᱢᱤ ᱠᱟᱱᱟ, ᱚᱱᱟ ᱫᱚ ᱫᱤᱥᱚᱢ ᱦᱚᱲᱟᱜ ᱵᱤᱪᱟᱹᱨ ᱨᱮᱱᱟᱜ ᱞᱟᱹᱠᱛᱤ ᱢᱮᱱᱟᱜᱼᱟ᱾ ᱟᱢ ᱦᱚᱸ ᱡᱩᱫᱤ ᱥᱚᱢᱟᱡᱽ ᱨᱮᱱᱟᱜ ᱩᱫᱽᱫᱮᱥᱥᱚ ᱠᱟᱛᱮ, ᱥᱚᱢᱟᱡᱽ ᱵᱟᱧᱪᱟᱣ ᱩᱫᱽᱫᱮᱥᱥᱚ ᱠᱟᱛᱮᱢ ᱠᱟᱹᱢᱤᱭᱟ, ᱵᱤᱪᱟᱹᱨᱟᱢ, ᱫᱤᱥᱚᱢ ᱦᱚᱲ ᱞᱟᱹᱜᱤᱫ ᱥᱟᱸᱫᱮᱥ ᱮᱢ ᱮᱢᱟ, ᱱᱤᱥᱪᱚᱭ ᱥᱟᱶᱛᱟ ᱮᱵᱷᱮᱱ ᱴᱤᱵᱷᱤ ᱫᱤᱥᱚᱢ ᱟᱨᱦᱚᱸ ᱡᱟᱦᱟᱸᱭ ᱱᱤᱭᱩᱡᱽ ᱠᱚ ᱚᱱᱟ ᱠᱚ ᱠᱟᱵᱷᱟᱨᱟ, ᱠᱟᱵᱷᱟᱨᱟ ᱠᱚ᱾ ᱢᱮᱱᱠᱷᱟᱱ ᱚᱱᱟ ᱚᱲᱮᱡ ᱯᱟᱨᱠᱚᱢ, ᱚᱲᱮᱡ ᱠᱟᱱᱛᱷᱟ ᱟᱨ ᱵᱷᱩᱜᱟᱹᱜ ᱯᱟᱨᱠᱚᱢ ᱨᱮ ᱜᱤᱛᱤᱡ ᱠᱟᱛᱮ ᱚᱠᱚᱭ ᱱᱤᱭᱩᱡᱽ ᱦᱚᱸ ᱟᱢᱟᱜ ᱤᱱᱴᱟᱨᱵᱷᱤᱭᱩ ᱫᱚ ᱵᱟᱭ ᱦᱟᱛᱟᱣᱟ᱾ ᱟᱢᱟᱜ ᱠᱟᱛᱷᱟ ᱫᱚ ᱥᱟᱸᱫᱮᱥ ᱫᱚ ᱫᱤᱥᱚᱢ ᱨᱮ ᱵᱟᱭ ᱮᱢᱟ᱾ ᱚᱲᱮᱡ ᱠᱟᱱᱛᱷᱟ ᱟᱨ ᱵᱷᱩᱜᱟᱹᱜ ᱯᱟᱨᱠᱚᱢ ᱨᱮ ᱵᱷᱩᱜᱟᱹᱜ ᱰᱚᱞ ᱞᱮᱠᱟᱢ ᱜᱤᱛᱤᱡ ᱠᱟᱛᱮ ᱟᱢᱟᱜ ᱪᱮᱫ ᱱᱤᱭᱩᱡᱽ ᱮ ᱟᱲᱟᱜᱟ? ᱫᱤᱥᱚᱢ ᱦᱚᱲ ᱠᱚ ᱧᱮᱞᱟ? ᱱᱚᱝᱠᱟ ᱵᱚ ᱩᱭᱦᱟᱹᱨᱮᱜᱼᱟ᱾ ᱟᱨᱮ ᱵᱷᱟᱭ, ᱴᱤᱵᱷᱤ ᱫᱤᱥᱚᱢ ᱟᱨ ᱥᱟᱶᱛᱟ ᱟᱵᱮᱱ ᱱᱚᱣᱟ ᱦᱚᱸ ᱵᱤᱪᱟᱹᱨ ᱦᱩᱭᱩᱜ ᱫᱚᱨᱠᱟᱨ ᱠᱟᱱᱟ᱾ ᱱᱩᱠᱤᱱ ᱛᱤᱱᱟᱹᱜ ᱠᱤᱱ ᱥᱚᱢᱵᱷᱚᱵᱮᱜᱼᱟ, ᱩᱱᱟᱹᱜ ᱫᱚ ᱯᱟᱞᱮᱱ ᱟᱹᱠᱤᱱ ᱯᱩᱨᱟᱹ ᱠᱤᱱ ᱠᱟᱵᱟᱨᱮᱫ ᱜᱮᱭᱟ᱾ ᱡᱟᱦᱟᱸᱭ ᱠᱚ ᱢᱚᱱᱮᱨᱮ ᱫᱩᱠ ᱟᱨ ᱠᱚᱥᱴᱚ ᱯᱮ ᱵᱩᱡᱷᱟᱹᱣᱮᱜᱼᱟ, ᱟᱯᱮᱭᱟᱜ ᱠᱟᱹᱢᱤ ᱫᱮᱠᱷᱟᱣ ᱯᱮ, ᱟᱯᱮ ᱦᱚᱸ ᱰᱟᱠᱨᱟᱣ ᱠᱤᱱ ᱯᱮ, ᱟᱯᱮᱭᱟᱜ ᱱᱤᱭᱩᱡᱽ ᱦᱚᱸᱠᱤᱱ ᱨᱟᱠᱟᱵᱟ᱾ ᱟᱨ ᱡᱟᱦᱟᱸᱭ ᱠᱚ ᱥᱳᱥᱟᱞ ᱢᱤᱰᱤᱭᱟ ᱨᱮᱠᱚ ᱠᱟᱹᱢᱤᱭᱮᱜᱼᱟ, ᱯᱟᱞᱮᱱ ᱩᱱᱠᱩ ᱫᱚᱵᱚ ᱵᱟᱰᱟᱭ ᱜᱮᱭᱟ᱾ ᱟᱨ ᱡᱟᱦᱟᱸᱭ ᱠᱚᱯᱮ ᱢᱮᱱᱫᱟ, ᱟᱯᱮ ᱦᱚᱸ ᱦᱩᱫᱤᱥ ᱯᱮ, ᱟᱯᱮ ᱦᱚᱸ ᱵᱤᱪᱟᱹᱨ ᱯᱮ᱾ ᱛᱮᱦᱤᱧ ᱢᱤᱫᱴᱟᱝ ᱥᱳᱥᱟᱞ ᱢᱤᱰᱤᱭᱟ ᱨᱮ ᱱᱤᱭᱩᱡᱽ ᱪᱟᱞᱟᱣ ᱠᱚᱨᱛᱮ ᱜᱮᱞᱮ ᱛᱤᱱᱟᱹᱜ ᱦᱟᱨᱠᱮᱛ ᱥᱟᱥᱮᱛ ᱢᱮᱱᱟᱜᱼᱟ, ᱛᱤᱱᱟᱹᱜ ᱠᱟᱹᱣᱰᱤ ᱠᱷᱚᱨᱚᱪ ᱢᱮᱱᱟᱜᱼᱟ, ᱛᱤᱱᱟᱹᱜ ᱮ ᱠᱷᱟᱴᱟᱜᱼᱟ, ᱚᱱᱟ ᱟᱭᱟᱜ ᱠᱟᱹᱣᱰᱤ ᱦᱤᱡᱩᱜᱼᱟ ᱥᱮ ᱵᱟᱭ ᱦᱤᱡᱩᱜᱼᱟ, ᱱᱚᱣᱟ ᱠᱚᱦᱚᱸ ᱵᱤᱪᱟᱹᱨ ᱨᱮᱱᱟᱜ ᱞᱟᱹᱠᱛᱤ ᱢᱮᱱᱟᱜᱼᱟ᱾ ᱞᱟᱹᱠᱛᱤ ᱯᱟᱲᱟᱣ ᱞᱮᱱᱠᱷᱟᱱ ᱵᱟᱨ ᱯᱚᱭᱥᱟ ᱠᱷᱚᱨᱚᱪ ᱠᱟᱛᱮ ᱦᱚᱸ ᱥᱚᱢᱟᱡᱽ ᱞᱟᱹᱜᱤᱫ ᱯᱮ ᱠᱟᱹᱢᱤ ᱠᱷᱟᱱ ᱟᱯᱮᱭᱟᱜ ᱦᱚᱸ ᱱᱤᱭᱩᱡᱽ ᱨᱟᱠᱟᱵᱟ᱾ ᱛᱚ ᱵᱟᱨ ᱵᱟᱨ ᱱᱤᱭᱟᱹᱜᱤᱧ ᱞᱟᱹᱭᱟ, ᱚᱲᱮᱡ ᱠᱟᱱᱛᱷᱟ ᱟᱨ ᱵᱷᱩᱜᱟᱹᱜ ᱯᱟᱨᱠᱚᱢ ᱨᱮ ᱵᱷᱩᱜᱟᱹᱜ ᱰᱷᱚᱞ ᱞᱮᱠᱟ ᱜᱤᱛᱤᱡ ᱞᱮᱱᱠᱷᱟᱱ, ᱜᱤᱛᱤᱡ ᱠᱚᱭ ᱠᱷᱟᱡ ᱫᱚ ᱱᱤᱭᱩᱡᱽ ᱵᱟᱭ ᱦᱩᱭᱩᱜᱼᱟ᱾ ᱟᱨ ᱚᱱᱟ ᱱᱤᱭᱩᱡᱽ ᱫᱤᱥᱚᱢ ᱛᱟᱞᱟᱨᱮ ᱯᱷᱟᱭᱞᱟᱣ ᱠᱟᱛᱮ ᱠᱳᱱᱳ ᱞᱟᱵᱷ ᱵᱟᱭ ᱦᱩᱭᱩᱜᱼᱟ᱾ ᱠᱟᱨᱚᱱ ᱱᱚᱣᱟ ᱨᱮᱫᱚ ᱪᱮᱫ ᱦᱚᱸ ᱵᱟᱭ ᱵᱷᱤᱭᱩᱜᱼᱟ, ᱪᱮᱫ ᱦᱚᱸ ᱱᱚᱝᱠᱟᱱᱟᱜ ᱵᱷᱤᱭᱩᱡᱽ ᱫᱚ, ᱱᱚᱝᱠᱟᱱᱟᱜ ᱵᱷᱤᱰᱤᱭᱳ, ᱱᱚᱝᱠᱟᱱᱟᱜ ᱥᱟᱸᱫᱮᱥ ᱫᱚ ᱵᱟᱠᱚ ᱧᱮᱞᱟ᱾ ᱚᱱᱟ ᱢᱮᱱᱛᱮ ᱟᱢ ᱡᱩᱫᱤ ᱥᱚᱢᱟᱡᱽ ᱨᱮ ᱠᱟᱹᱢᱤ ᱥᱟᱱᱟᱭᱮᱫ ᱢᱮᱭᱟ, ᱥᱚᱢᱟᱡᱽ ᱵᱟᱧᱪᱟᱣ ᱞᱟᱹᱜᱤᱫ ᱠᱟᱹᱢᱤ ᱥᱟᱱᱟᱭᱮᱫ ᱢᱮᱭᱟ, ᱟᱢᱟᱜ ᱠᱟᱹᱢᱤ ᱫᱮᱠᱷᱟᱣ ᱢᱟ᱾ ᱠᱟᱹᱢᱤᱢ ᱫᱮᱠᱷᱟᱣ ᱞᱮᱠᱷᱟᱱ ᱜᱮ ᱱᱤᱭᱩᱡᱽ ᱵᱟᱞᱟ ᱠᱚ ᱦᱤᱡᱩᱜᱼᱟ, ᱱᱤᱭᱩᱡᱽ ᱟᱢᱟᱜ ᱫᱤᱥᱚᱢ ᱦᱚᱲ ᱛᱟᱞᱟᱨᱮ ᱥᱟᱸᱫᱮᱥ ᱠᱚ ᱯᱟᱥᱱᱟᱣᱟ᱾ ᱡᱟᱦᱟᱸ ᱫᱚ ᱟᱵᱚ ᱥᱯᱚᱥᱴᱚ ᱵᱚ ᱵᱟᱲᱟᱭᱟ, ᱢᱟᱪᱷᱩᱣᱟᱞ ᱠᱚ ᱛᱟᱦᱮᱱ ᱠᱟᱱᱟ, ᱱᱩᱠᱩ ᱟᱵᱚ ᱯᱟᱞᱮᱱ ᱵᱚ ᱧᱮᱞ ᱟᱠᱟᱫ ᱜᱮᱭᱟ, ᱦᱟᱹᱠᱩ ᱟᱭᱟᱜ ᱜᱷᱟᱹᱴᱤ ᱛᱮ ᱦᱤᱡᱩᱜ ᱞᱟᱹᱜᱤᱫ ᱪᱟᱨᱟᱭ ᱯᱷᱮᱞᱟᱣᱟ᱾ ᱪᱮᱫᱟᱜ? ᱡᱟᱦᱟᱸ ᱛᱤᱱᱟᱹᱜ ᱢᱟᱨᱟᱝ ᱵᱟᱸᱫᱷ ᱨᱮᱜᱮ ᱛᱟᱦᱮᱱ, ᱵᱟᱸᱫᱷ ᱦᱩᱭ ᱦᱚᱪᱚᱣᱟᱱ, ᱚᱱᱟ ᱡᱟᱦᱟᱸ ᱟᱭᱟᱜ ᱜᱷᱟᱹᱴᱤ ᱠᱟᱱ ᱛᱟᱭᱟ, ᱚᱱᱟ ᱜᱷᱟᱹᱴᱤ ᱛᱮ ᱟᱡ ᱩᱱᱠᱩ ᱦᱟᱹᱠᱩ ᱦᱤᱡᱩᱜ ᱨᱮᱱᱟᱜ ᱢᱤᱫᱴᱟᱝ ᱪᱮᱥᱴᱟ ᱥᱮ ᱠᱩᱨᱩᱢᱩᱴᱩ ᱪᱟᱨᱟ ᱛᱟᱞᱟᱛᱮ᱾ ᱛᱚ ᱴᱷᱤᱠ ᱚᱱᱠᱟ ᱜᱮ ᱟᱢ ᱡᱩᱫᱤ ᱟᱢ ᱥᱚᱢᱟᱡᱽ ᱞᱟᱹᱜᱤᱫ ᱮᱢ ᱠᱟᱹᱢᱤ ᱠᱟᱱᱟ, ᱟᱢᱟᱜ ᱠᱟᱹᱢᱤ ᱦᱚᱨᱟ ᱡᱩᱫᱤ ᱢᱮᱱᱟᱜᱼᱟ, ᱪᱟᱦᱮ ᱥᱚᱝᱜᱚᱴᱷᱚᱱ ᱠᱟᱱ, ᱪᱟᱦᱮ ᱢᱟᱹᱡᱷᱤ ᱯᱟᱨᱜᱟᱱᱟ ᱥᱤᱥᱴᱮᱢ ᱠᱟᱱ ᱛᱟᱢ, ᱟᱢᱟᱜ ᱡᱩᱫᱤ ᱥᱚᱢᱟᱡᱽ ᱞᱟᱹᱜᱤᱫ ᱨᱮᱞᱤ, ᱢᱤᱪᱷᱤᱞ, ᱡᱚᱱᱚᱥᱚᱵᱷᱟ, ᱵᱚᱱᱫᱷ, ᱥᱮ ᱟᱹᱰᱤ ᱟᱭᱢᱟ ᱞᱮᱠᱟᱱᱟᱜ ᱟᱹᱫᱤᱵᱟᱹᱥᱤᱭᱟᱜ ᱚᱫᱷᱤᱠᱟᱨ ᱤᱫᱤ ᱠᱟᱛᱮ ᱟᱢᱟᱜ ᱞᱟᱲᱟᱣᱱᱟ ᱢᱮᱱᱟᱜᱼᱟ, ᱮᱸᱰᱮᱠᱷᱟᱱ ᱟᱢ ᱫᱚ ᱱᱤᱭᱩᱡᱽ ᱵᱟᱭ ᱰᱟᱠᱟᱣ ᱞᱟᱜᱟᱣ ᱢᱮᱭᱟ᱾ ᱱᱤᱭᱩᱡᱽ ᱟᱠᱚ ᱛᱮᱠᱚ ᱧᱤᱨ ᱦᱤᱡᱩᱜᱼᱟ᱾ ᱟᱠᱚᱛᱮ ᱟᱢᱟᱜ ᱠᱟᱛᱷᱟ, ᱟᱢᱟᱜ ᱠᱟᱹᱢᱤ ᱫᱤᱥᱚᱢ ᱦᱚᱲ ᱛᱟᱞᱟ ᱨᱮᱠᱚ ᱯᱟᱥᱱᱟᱣᱟ᱾ ᱛᱚ ᱡᱟᱦᱟᱸᱭ ᱠᱚ ᱱᱚᱝᱠᱟ ᱵᱚ ᱩᱭᱦᱟᱹᱨᱮᱜᱼᱟ ᱡᱮ ᱵᱷᱩᱜᱟᱹᱜ ᱰᱚᱞ ᱞᱮᱠᱟ ᱜᱤᱛᱤᱡ ᱠᱟᱛᱮᱫ ᱜᱮ ᱤᱧᱟᱹᱜ ᱱᱤᱭᱩᱡᱽ ᱫᱤᱥᱚᱢ ᱨᱮ ᱦᱚᱲ ᱠᱚ ᱪᱚᱨᱪᱟᱧ ᱢᱟ, ᱪᱮᱫ ᱠᱚ ᱪᱚᱨᱪᱟ ᱢᱮᱭᱟ? ᱵᱷᱩᱜᱟᱹᱜ ᱰᱚᱞ ᱫᱚ ᱨᱩ ᱵᱟᱭ ᱜᱟᱱᱚᱜᱼᱟ, ᱨᱩ ᱨᱮᱦᱚᱸ ᱟᱣᱟᱡᱽ ᱵᱟᱭ ᱩᱰᱩᱠᱚᱜᱼᱟ᱾ ᱛᱚ ᱜᱟᱛᱮ ᱟᱨ ᱵᱚᱭᱦᱟ ᱢᱤᱥᱤ ᱠᱚ, ᱛᱤᱦᱤᱧᱟᱜ ᱠᱚᱱᱴᱨᱳᱵᱷᱟᱨᱥᱤ ᱛᱟᱞᱟᱨᱮ ᱡᱟᱦᱟᱸ ᱟᱵᱚ ᱞᱮᱠᱟᱛᱮ ᱡᱟᱦᱟᱸ ᱥᱟᱸᱫᱮᱥ ᱠᱟᱱᱟ ᱫᱤᱥᱚᱢ ᱦᱚᱲ ᱛᱟᱞᱟᱨᱮ, ᱱᱤᱭᱟᱹ ᱜᱮᱵᱚ ᱢᱮᱱ ᱠᱮᱜᱼᱟ ᱡᱮ ᱛᱤᱦᱤᱧ ᱡᱟᱦᱟᱸᱭ ᱠᱚ ᱱᱩᱠᱤᱱ ᱵᱟᱨᱭᱟ ᱱᱤᱭᱩᱡᱽ ᱪᱮᱱᱮᱞ ᱪᱮᱛᱟᱱ ᱨᱮ ᱱᱤᱨᱚᱯᱮᱠᱠᱷᱚᱛᱟ ᱵᱟᱵᱚᱱ ᱵᱩᱡᱮᱜᱼᱟ, ᱡᱮ ᱩᱱᱠᱩᱣᱟᱜ ᱜᱮ ᱨᱟᱠᱟᱵ ᱮᱫᱟ, ᱟᱞᱮᱭᱟᱜ ᱫᱚ ᱵᱟᱝ, ᱱᱤᱭᱟᱹ ᱜᱮ ᱟᱵᱚ ᱵᱚ ᱨᱤᱠᱩᱭᱮᱥᱴᱮᱰ ᱠᱚᱣᱟ, ᱟᱯᱮ ᱦᱚᱸ ᱥᱚᱢᱟᱡᱽ ᱞᱟᱹᱜᱤᱫ, ᱥᱚᱢᱟᱡᱽ ᱨᱮᱭᱟᱜ ᱚᱫᱷᱤᱠᱟᱨ ᱞᱟᱹᱜᱤᱫ ᱞᱟᱲᱟᱣᱱᱟ ᱠᱷᱟᱲᱟᱭ ᱯᱮ᱾ ᱟᱯᱮᱭᱟᱜ ᱡᱚᱱᱚ ᱥᱚᱢᱚᱨᱛᱷᱚᱱ, ᱡᱚᱱᱚ ᱟᱱᱫᱳᱞᱚᱱ, ᱨᱮᱞᱤ, ᱢᱤᱪᱷᱤᱞ, ᱥᱚᱵᱷᱟ, ᱟᱹᱰᱤ ᱞᱮᱠᱟᱱ ᱯᱨᱚᱥᱮᱥᱤᱝ ᱢᱮᱱᱟᱜᱼᱟ, ᱡᱟᱦᱟᱸ ᱫᱚ ᱟᱵᱚᱣᱟᱜ ᱚᱫᱷᱤᱠᱟᱨ ᱧᱟᱢ ᱞᱟᱹᱜᱤᱫ ᱛᱮ, ᱟᱹᱫᱤᱵᱟᱹᱥᱤᱭᱟᱜ ᱚᱫᱷᱤᱠᱟᱨ ᱧᱟᱢ ᱞᱟᱹᱜᱤᱫ ᱛᱮ᱾ ᱮᱸᱰᱮᱠᱷᱟᱱ ᱫᱚ ᱱᱩᱠᱤᱱ ᱥᱟᱞᱟᱜ ᱛᱮ ᱥᱮ ᱟᱨᱦᱚᱸ ᱡᱟᱦᱟᱸ ᱜᱮ ᱱᱤᱭᱩᱡᱽ ᱢᱮᱱᱟᱜ ᱠᱚ, ᱟᱯᱮᱭᱟᱜ ᱠᱟᱛᱷᱟ, ᱟᱯᱮᱭᱟᱜ ᱠᱟᱹᱢᱤ ᱦᱚᱨᱟ ᱫᱤᱥᱚᱢ ᱛᱟᱞᱟ ᱨᱮᱠᱚ ᱯᱷᱟᱭᱞᱟᱣᱟ᱾ ᱱᱤᱭᱟᱹ ᱜᱮ ᱟᱵᱚ ᱥᱮᱫ ᱛᱮ ᱨᱤᱠᱩᱭᱮᱥᱴ ᱛᱟᱦᱮᱱ ᱠᱟᱱᱟ᱾ ᱱᱚᱣᱟ ᱢᱮᱱᱛᱮ ᱡᱟᱦᱟᱸᱭ ᱛᱟᱦᱟᱸᱭ ᱚᱠᱚᱭ ᱪᱮᱫ ᱮ ᱞᱟᱹᱭ ᱜᱚᱫ ᱠᱮᱜᱼᱟᱭ ᱡᱮ ᱟᱢ ᱫᱚ ᱱᱩᱭ ᱦᱚᱲ ᱫᱚᱭ ᱥᱩᱠᱨᱤ ᱠᱟᱱᱟ, ᱟᱫᱚᱢ ᱥᱟᱵ ᱠᱟᱜᱼᱟ, ᱵᱟᱝᱢᱟ ᱥᱩᱠᱨᱤ, ᱱᱩᱠᱤᱱ ᱫᱚ ᱥᱩᱠᱨᱤ ᱠᱚ ᱢᱮᱱ ᱠᱟᱜ ᱠᱤᱱ, ᱱᱩᱠᱤᱱ ᱫᱚ ᱥᱩᱠᱨᱤ ᱠᱟᱱᱟ ᱠᱤᱱ, ᱱᱚᱝᱠᱟ ᱢᱮᱱ ᱞᱮᱠᱷᱟᱱ ᱫᱚ ᱵᱟᱭ ᱜᱟᱱᱚᱜᱼᱟ᱾ ᱩᱱᱤᱭ ᱢᱮᱱ ᱫᱟᱲᱮᱭᱟᱜᱼᱟ, ᱚᱱᱟ ᱢᱮᱱ ᱛᱮᱫᱚ ᱩᱱᱤ ᱫᱚ ᱵᱟᱝ ᱠᱟᱱᱟᱭ, ᱚᱱᱟ ᱢᱮᱱ ᱛᱮᱫᱚ ᱩᱱᱤ ᱫᱚ ᱥᱩᱠᱨᱤ ᱫᱚ ᱵᱟᱝ ᱠᱟᱱᱟᱭ᱾ ᱛᱚ ᱱᱚᱣᱟ ᱟᱵᱚ ᱵᱩᱡᱷᱟᱹᱣ ᱨᱮᱱᱟᱜ ᱞᱟᱹᱠᱛᱤ ᱢᱮᱱᱟᱜᱼᱟ᱾ ᱛᱤᱦᱤᱧ ᱡᱟᱦᱟᱸᱭ ᱢᱟᱱ ᱛᱟᱦᱟᱸᱭ ᱫᱟᱞᱟᱞ ᱢᱮᱱ ᱜᱚᱫ ᱠᱟᱜ ᱠᱷᱟᱡ ᱫᱚ ᱵᱟᱭ ᱜᱟᱱᱚᱜᱼᱟ᱾ ᱡᱟᱦᱟᱸᱭ ᱢᱟᱱ ᱛᱟᱦᱟᱸᱭ ᱫᱟᱞᱟᱞ ᱠᱟᱱᱟᱭ, ᱪᱷᱟᱹᱯᱨᱤ ᱠᱟᱱᱟᱭ ᱢᱮᱱ ᱞᱮᱠᱷᱟᱡ ᱵᱟᱭ ᱜᱟᱱᱚᱜᱼᱟ᱾ ᱱᱚᱣᱟ ᱫᱚ ᱵᱮᱢᱚᱛᱞᱚᱵ ᱨᱮᱱᱟᱜ ᱠᱚᱱᱴᱨᱳᱵᱷᱟᱨᱥᱤ ᱠᱟᱱᱟ᱾ ᱱᱚᱝᱠᱟᱱᱟᱜ ᱠᱚᱱᱴᱨᱳᱵᱷᱟᱨᱥᱤ ᱫᱚ ᱵᱟᱝ ᱦᱩᱭ ᱫᱚᱨᱠᱟᱨ ᱠᱟᱱᱟ᱾ ᱟᱨ ᱛᱤᱱᱟᱹᱝ ᱜᱟᱱ ᱟᱵᱚ ᱱᱚᱝᱠᱟᱱᱟᱜ ᱵᱮᱢᱚᱛᱞᱚᱵ ᱠᱚᱱᱴᱨᱳᱵᱷᱟᱨᱥᱤ ᱨᱮᱵᱚ ᱛᱟᱦᱮᱱᱟ, ᱮᱸᱰᱮᱠᱷᱟᱱ ᱥᱚᱢᱟᱡᱽ ᱨᱮ ᱡᱟᱦᱟᱸᱭ ᱛᱤᱱᱟᱹᱜ ᱜᱷᱚᱴᱚᱱᱟ ᱜᱷᱚᱴᱟᱜ ᱠᱟᱱᱟ, ᱵᱮᱥ ᱟᱨ ᱵᱟᱹᱲᱤᱡ, ᱚᱱᱟ ᱥᱟᱵ ᱨᱟᱠᱟᱵ ᱠᱟᱛᱮ ᱥᱚᱢᱟᱡᱽ ᱛᱟᱞᱟᱨᱮ ᱯᱷᱟᱭᱞᱟᱣ, ᱫᱤᱥᱚᱢ ᱦᱚᱲ ᱛᱟᱞᱟᱨᱮ ᱥᱟᱸᱫᱮᱥ ᱮᱢ ᱞᱟᱹᱜᱤᱫ ᱯᱟᱞᱮᱱ ᱫᱟᱨᱟᱭ ᱠᱟᱱ ᱫᱤᱱ ᱨᱮ ᱟᱵᱚ ᱥᱚᱢᱟᱡᱽ ᱨᱮᱱ ᱡᱟᱦᱟᱸᱭ ᱱᱤᱭᱩᱡᱽ ᱪᱮᱱᱮᱞ ᱠᱚᱠᱚ ᱪᱟᱞᱟᱣᱟ, ᱱᱩᱠᱩ ᱦᱚᱸ ᱱᱚᱣᱟ ᱠᱚ ᱠᱟᱹᱢᱤ ᱨᱮᱱᱟᱜ ᱵᱟᱝ ᱠᱚ ᱤᱪᱪᱷᱟᱹᱭᱟ, ᱡᱟᱜᱽᱨᱩᱠ ᱵᱟᱝ ᱠᱚ ᱤᱪᱪᱷᱟᱹᱭᱟ ᱥᱮ ᱠᱟᱹᱢᱤ ᱨᱮᱱᱟᱜ ᱮᱱᱟᱨᱡᱤ ᱦᱚᱸ ᱵᱟᱭ ᱦᱩᱭᱩᱜ ᱛᱟᱠᱚᱣᱟ᱾ ᱚᱱᱟ ᱞᱟᱹᱜᱤᱫ ᱱᱚᱝᱠᱟᱱᱟᱜ ᱠᱚᱱᱴᱨᱳᱵᱷᱟᱨᱥᱤ ᱞᱟᱜᱟᱣ ᱫᱚ ᱵᱮᱢᱚᱛᱞᱚᱵ ᱠᱟᱱᱟ, ᱢᱩᱨᱠᱷᱚᱢᱤ ᱠᱟᱱᱟ᱾ ᱱᱚᱝᱠᱟᱱᱟᱜ ᱠᱚᱱᱴᱨᱳᱵᱷᱟᱨᱥᱤ ᱫᱚ ᱢᱤᱫᱴᱤᱡ ᱢᱩᱨᱠᱷᱚᱢᱤ ᱠᱟᱱᱟ, ᱵᱚᱠᱟᱪᱚᱫᱟᱜ ᱠᱟᱹᱢᱤ ᱠᱟᱱᱟ᱾ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱱᱚᱣᱟ ᱜᱮ ᱟᱯᱮ ᱛᱟᱞᱟᱨᱮ ᱢᱤᱫ ᱥᱟᱸᱫᱮᱥ ᱤᱧ ᱮᱢ ᱠᱮᱜᱼᱟ᱾ ᱢᱟ ᱮᱸᱰᱮᱠᱷᱟᱱ ᱥᱟᱱᱟᱢ ᱠᱚ ᱱᱚᱣᱟ ᱵᱷᱤᱰᱤᱭᱳ, ᱱᱚᱣᱟ ᱵᱤᱪᱟᱹᱨ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱢᱟ ᱮᱸᱰᱮᱠᱷᱟᱱ ᱥᱟᱱᱟᱢ ᱵᱚᱭᱦᱟ ᱢᱤᱥᱤ ᱠᱚ ᱫᱚᱦᱲᱟ ᱛᱮ ᱢᱩᱪᱟᱹᱫ ᱡᱚᱦᱟᱨ᱾